ᱦᱮᱸ? ᱢᱟᱧ ᱪᱟᱞᱟᱜ ᱠᱟᱱᱟ ᱵᱟᱹᱵᱩ, ᱢᱟ᱾ ᱚᱠᱟᱛᱮ? ᱦᱟᱯᱮ, ᱪᱟᱞᱟᱣ ᱩᱛᱟᱹᱨᱚᱜ? ᱮ ᱵᱟᱹᱵᱩ, ᱦᱳᱭ, ᱪᱟᱞᱟᱣ ᱩᱛᱟᱹᱨᱚᱜ ᱟᱹᱞᱤᱧ᱾ ᱟᱫᱚ ᱮ ᱵᱟᱹᱵᱩ, ᱦᱮᱸ? ᱪᱷᱟᱴᱠᱟ ᱞᱤᱧ ᱥᱮᱴᱮᱨ ᱜᱚᱫ ᱠᱮᱫ, ᱤᱱᱟᱹ ᱜᱮ ᱟᱛᱨᱟ ᱞᱤᱧ ᱵᱤᱱ᱾ ᱪᱟᱞᱟᱣ ᱫᱟᱲᱮᱭᱟᱜᱼᱟ ᱵᱤᱱ? ᱪᱟᱞᱟᱣ ᱫᱟᱲᱮᱭᱟᱜᱼᱟ ᱞᱤᱧ ᱵᱟᱹᱵᱩ᱾ ᱦᱳᱭ ᱛᱚᱵᱮ᱾ ᱦᱟᱭ ᱨᱮ, ᱦᱟᱭ ᱨᱮ, ᱦᱟᱭ ᱨᱮ᱾ ᱦᱟᱭ ᱨᱮ, ᱦᱟᱭ ᱨᱮ᱾ ᱦᱳᱭ, ᱪᱟᱞᱟᱣ ᱫᱟᱲᱮᱭᱟᱜ ᱜᱮᱭᱟᱞᱤᱧ᱾ ᱦᱟᱭ ᱨᱮ, ᱦᱟᱭ ᱨᱮ᱾ ᱮ ᱵᱟᱹᱵᱩ᱾ ᱦᱟᱯᱮ, ᱛᱷᱤᱨ ᱞᱮᱱ ᱵᱤᱱ᱾ ᱚᱠᱚᱭ ᱠᱟᱱᱟ ᱵᱤᱱ? ᱵᱟᱹᱞᱤᱧ ᱴᱷᱤᱠᱟᱹᱭᱮᱫ ᱵᱤᱱᱟ᱾ ᱦᱟᱯᱮ, ᱦᱟᱯᱮ, ᱟᱞᱚᱵᱤᱱ ᱨᱟᱜᱟ, ᱟᱞᱚᱵᱤᱱ ᱨᱟᱜᱟ᱾ ᱪᱮᱫ ᱠᱷᱟᱹᱛᱤᱨ ᱱᱚᱰᱮ ᱟᱹᱞᱤᱧᱟᱜ ᱫᱩᱣᱟᱹᱨ ᱨᱮᱫᱚ ᱵᱤᱱ ᱨᱟᱜᱮᱜᱼᱟ ᱢᱟᱥᱮ? ᱦᱮᱸ? ᱮ ᱵᱟᱹᱵᱩ᱾ ᱦᱮᱸ? ᱟᱹᱰᱤ ᱫᱩᱠ ᱨᱮᱞᱤᱧ ᱯᱟᱲᱟᱣ ᱟᱠᱟᱱᱟ, ᱟᱹᱰᱤ ᱫᱩᱠ ᱨᱮ᱾ ᱟᱹᱰᱤ ᱫᱩᱠ ᱨᱮ? ᱦᱳᱭ᱾ ᱪᱮᱫ ᱫᱩᱠ? ᱟᱹᱰᱤ ᱢᱟᱨᱟᱝ ᱫᱩᱠ ᱵᱟᱹᱵᱩ, ᱱᱚᱰᱮ ᱫᱩᱲᱩᱵ ᱵᱤᱱ, ᱞᱟᱹᱭ ᱟᱹᱵᱤᱱ ᱠᱟᱱᱟᱞᱤᱧ᱾ ᱪᱮᱫ ᱫᱩᱠ ᱢᱟᱥᱮ? ᱦᱟᱭ ᱨᱮ, ᱦᱟᱭ ᱨᱮ, ᱦᱟᱭ ᱨᱮ᱾ ᱟᱹᱵᱤᱱ ᱫᱚ ᱵᱟᱹᱞᱤᱧ ᱴᱷᱤᱠᱟᱹ ᱠᱟᱜ ᱵᱤᱱᱟ, ᱱᱚᱰᱮ ᱫᱩᱲᱩᱵ ᱢᱟ ᱟᱹᱰᱤ ᱢᱩᱥᱠᱤᱞ ᱜᱮᱞᱤᱧ ᱵᱩᱡᱷᱟᱹᱣᱮᱜᱼᱟ᱾ ᱢᱟᱥᱮ ᱪᱮᱫ ᱫᱩᱠ? ᱫᱩᱠ ᱫᱚ ᱦᱩᱭᱩᱜ ᱠᱟᱱᱟ, ᱤᱧ ᱨᱮᱱ ᱫᱚ ᱪᱤᱞᱤ ᱦᱚᱸ ᱵᱟᱹᱪᱩᱜ ᱠᱚᱛᱤᱧᱟ᱾ ᱪᱤᱞᱤ ᱦᱚᱸ ᱵᱟᱹᱱᱩᱜ ᱠᱚᱣᱟ? ᱪᱤᱞᱤ ᱦᱚᱸ ᱵᱟᱝᱟ᱾ ᱢᱟᱲᱟᱝ ᱠᱚ ᱡᱟᱶᱟᱭ ᱞᱤᱫᱤᱧᱟ᱾ ᱦᱮᱸ, ᱦᱮᱸ᱾ ᱚᱸᱰᱮ ᱠᱷᱚᱱ ᱫᱚ ᱪᱷᱟᱹᱲᱩ ᱦᱮᱡ ᱮᱱᱟ᱾ ᱪᱷᱟᱹᱰᱩᱭᱮᱱᱟᱢ? ᱪᱷᱟᱹᱰᱩᱭᱟᱛᱮ ᱤᱧ ᱵᱟᱵᱟ ᱴᱷᱮᱱᱤᱧ ᱛᱟᱦᱮᱱ ᱠᱟᱱ ᱛᱟᱦᱮᱸᱫ᱾ ᱟᱪᱪᱷᱟ᱾ ᱤᱧ ᱟᱭᱳ ᱠᱚᱦᱚᱸ ᱵᱟᱹᱪᱩᱜ ᱠᱚᱣᱟ᱾ ᱚᱦᱚ᱾ ᱟᱫᱚ ᱟᱹᱰᱤ ᱫᱩᱠ ᱛᱮᱞᱤᱧ ᱛᱟᱦᱮᱸ ᱠᱟᱱᱟ, ᱛᱟᱦᱮᱸ ᱢᱟᱞᱤᱧ ᱛᱟᱦᱮᱸ ᱠᱟᱱᱟ ᱵᱟᱹᱵᱩ᱾ ᱦᱮᱸ᱾ ᱟᱫᱚ ᱤᱧ ᱵᱟᱵᱟ ᱴᱟᱴᱠᱟ ᱜᱮ ᱮᱠᱥᱤᱰᱮᱱᱴ ᱮᱱᱟᱭ ᱦᱚᱞᱟ ᱜᱮ᱾ ᱮᱠᱥᱤᱰᱮᱱᱴ ᱮᱱᱟ? ᱦᱮᱸ, ᱦᱮᱸ᱾ ᱟᱫᱚ? ᱟᱫᱚ ᱩᱱᱟᱹᱜ ᱚᱵᱚᱥᱛᱟ ᱢᱟᱱᱮ ᱠᱷᱟᱨᱟᱯ ᱟᱠᱟᱱ ᱛᱟᱭᱟ᱾ ᱦᱮᱸ᱾ ᱚᱱᱟ ᱠᱷᱟᱹᱛᱤᱨ ᱜᱮ ᱠᱟᱹᱴᱤᱡ ᱦᱟᱸᱰᱮ ᱱᱟᱰᱮ ᱠᱷᱟᱹᱞᱤ ᱯᱟᱱᱛᱮ ᱟᱹᱪᱩᱨᱮᱫ ᱠᱚᱣᱟ ᱦᱚᱲ ᱠᱚ᱾ ᱦᱮᱸ, ᱪᱮᱫ ᱠᱷᱟᱹᱛᱤᱨ? ᱢᱟᱱᱮ ᱫᱟᱭᱟᱛᱮ ᱡᱟᱦᱟᱸ ᱜᱮ ᱟᱫᱚ᱾ ᱡᱟᱦᱟᱸ ᱜᱮ ᱵᱟ? ᱦᱳᱭ᱾ ᱟᱨ ᱪᱮᱫ ᱮ ᱪᱤᱠᱟᱹ ᱟᱠᱟᱱᱟ? ᱪᱮᱫ ᱮ ᱪᱤᱠᱟᱹ ᱟᱠᱟᱱᱟ ᱵᱟᱹᱵᱩ? ᱦᱮᱸ᱾ ᱮᱠᱥᱤᱰᱮᱱᱴ ᱢᱟ ᱮᱠᱥᱤᱰᱮᱱᱴ ᱮᱱᱟ᱾ ᱦᱮᱸ᱾ ᱢᱟᱥᱮ, ᱢᱟᱥᱮ᱾ ᱢᱮᱫ ᱵᱟᱨᱭᱟ ᱵᱟᱹᱪᱩᱜ ᱛᱟᱭᱟ ᱵᱟᱹᱵᱩ᱾ ᱢᱮᱫ ᱵᱟᱹᱱᱩᱜ ᱛᱟᱭᱟ? ᱦᱮᱸ᱾ ᱢᱤᱫᱴᱤᱡ ᱫᱚ ᱱᱚᱜᱼᱚᱭ ᱢᱤᱫ ᱵᱤᱛᱟᱹ ᱜᱟᱱ ᱨᱮ ᱢᱮᱱᱟᱜ ᱟᱠᱟᱫ ᱛᱟᱭᱟ᱾ ᱟᱨ ᱢᱤᱫᱴᱤᱡ ᱢᱟ ᱯᱩᱴᱷᱩᱡ ᱠᱟᱛᱮ ᱚᱱᱟ ᱢᱟ ᱚᱠᱟ ᱥᱮᱱ ᱛᱟᱨ ᱵᱟᱞᱮ ᱯᱟᱱᱛᱮ ᱛᱮ ᱵᱟᱞᱮ ᱧᱟᱢ ᱞᱮᱜᱼᱟ᱾ ᱵᱟᱯᱮ ᱧᱟᱢ ᱞᱮᱜᱼᱟ? ᱵᱟᱞᱮ ᱧᱟᱢ ᱞᱮᱜᱼᱟ᱾ ᱛᱟᱯᱚᱨᱮ ᱚᱱᱟ ᱢᱟ ᱚᱠᱟ ᱞᱮᱠᱟᱭ ᱧᱮᱞᱮᱜᱼᱟᱭ ᱛᱚᱵᱮ? ᱧᱮᱞ ᱫᱚ ᱵᱟᱹᱵᱩ ᱧᱮᱧᱮᱞ ᱠᱟᱱ ᱜᱮᱭᱟ᱾ ᱥᱤᱠᱲᱤᱡ ᱢᱮᱫ ᱞᱮ ᱞᱟᱜᱟᱣ ᱠᱟᱜ᱾ ᱢᱟᱱᱮ ᱢᱤᱫᱴᱟᱝ ᱫᱚ ᱦᱚᱲ ᱢᱮᱫ ᱜᱮ᱾ ᱦᱳᱭ᱾ ᱟᱨ ᱢᱤᱫᱴᱟᱝ ᱫᱚ ᱥᱤᱠᱲᱤᱡ ᱢᱮᱫ᱾ ᱦᱳᱭ ᱵᱟᱹᱵᱩ, ᱢᱟ ᱟᱫᱚ ᱚᱱᱟ ᱥᱤᱠᱲᱤᱡ ᱢᱮᱫ ᱨᱮᱫᱚ ᱥᱤᱠᱲᱤᱡ ᱞᱮᱠᱟ ᱜᱮ ᱯᱩᱞᱥᱟᱹ ᱯᱩᱞᱥᱟᱹᱭ ᱧᱮᱞᱮᱜᱼᱟ ᱥᱮ ᱯᱩᱨᱟᱹᱭ ᱧᱮᱞ ᱧᱟᱢᱮᱜᱼᱟ? ᱚᱱᱠᱟ ᱜᱮ ᱱᱚᱣᱟ ᱢᱮᱫ ᱡᱟᱦᱟᱸ ᱞᱮᱠᱟ ᱢᱟᱨᱟᱝ ᱢᱮᱫ, ᱟᱫᱚ ᱚᱱᱟ ᱥᱤᱠᱲᱤᱡ ᱢᱮᱫ ᱫᱚ ᱛᱤᱱ ᱢᱟᱨᱟᱝᱟ ᱢᱟᱥᱮ? ᱛᱚᱵᱮ ᱢᱟ ᱢᱤᱫ ᱥᱮᱱ ᱛᱮ ᱵᱮᱥ ᱮᱱᱟ, ᱢᱟᱱᱮ ᱥᱤᱠᱲᱤᱡ ᱢᱮᱫ ᱫᱚ ᱧᱤᱫᱟᱹᱭ ᱧᱮᱞ ᱧᱟᱢᱟᱭ᱾ ᱦᱳᱭ ᱵᱟᱹᱵᱩ, ᱚᱱᱟ ᱜᱮ ᱰᱟᱠᱛᱚᱨ ᱠᱚ ᱞᱟᱹᱭᱮᱜᱼᱟ ᱯᱩᱭᱥᱟᱹ ᱵᱟᱹᱪᱩᱜ ᱛᱟᱢᱟ, ᱟᱫᱚ ᱱᱚᱣᱟ ᱢᱮᱫ ᱜᱮ ᱚᱱᱟ ᱢᱟᱜᱽᱲᱟ ᱛᱮ ᱧᱟᱢ ᱮᱱᱟ ᱥᱮ᱾ ᱚ ᱦᱚᱸ, ᱥᱤᱠᱲᱤᱡ ᱢᱮᱫ, ᱦᱳᱭ᱾ ᱥᱤᱠᱲᱤᱡ ᱵᱟᱠᱚ ᱞᱟᱹᱭ᱾ ᱵᱟᱠᱷᱟᱱ ᱚᱠᱚᱭ ᱦᱚᱸ ᱢᱟᱜᱽᱲᱟ ᱛᱮ ᱵᱟᱠᱚ ᱧᱟᱢᱚᱜᱼᱟ᱾ ᱟᱪᱪᱷᱟ, ᱴᱷᱤᱠ ᱜᱮᱭᱟ᱾ ᱟᱨ ᱵᱟᱫ ᱵᱟᱹᱠᱤ ᱫᱚ ᱴᱷᱤᱠ ᱜᱮ ᱛᱟᱭᱟ, ᱢᱩ ᱠᱚ? ᱵᱟᱝᱟ ᱵᱟᱹᱵᱩ, ᱢᱩ ᱦᱚᱸ ᱢᱤᱫᱴᱤᱡ ᱛᱮᱯᱮᱫ ᱟᱠᱟᱱ ᱛᱟᱭᱟ᱾ ᱟᱫᱚ? ᱟᱨᱦᱚᱸ ᱢᱤᱫ ᱫᱷᱟᱨᱮ ᱢᱟ ᱠᱷᱮᱨᱪᱚ ᱟᱠᱟᱱ ᱛᱟᱭᱟ, ᱚᱱᱟ ᱵᱟᱹᱪᱩᱜ ᱛᱟᱭᱟ᱾ ᱪᱮᱫ ᱢᱩ ᱯᱮ ᱞᱟᱜᱟᱣ ᱠᱮᱫ? ᱦᱟᱹᱛᱤ ᱢᱩ᱾ ᱦᱳᱭ ᱵᱟᱹᱵᱩ, ᱦᱟᱹᱛᱤ ᱢᱩ ᱞᱟᱜᱟᱣ ᱠᱟᱜ᱾ ᱛᱚᱵᱮ ᱢᱟ ᱚᱱᱟ ᱢᱟ ᱦᱟᱸᱜ ᱜᱚᱦᱚᱲᱚᱜ ᱠᱟᱱᱟ ᱚᱛ ᱚᱛ ᱛᱮ᱾ ᱢᱤᱫᱴᱤᱡ ᱢᱟ ᱜᱚᱦᱚᱲᱚᱜ ᱠᱟᱱᱟ ᱢᱤᱫ ᱫᱷᱟᱨᱮᱭᱟᱜ ᱢᱟ, ᱟᱨ ᱢᱤᱫᱴᱟᱝ ᱢᱟ ᱪᱮᱛᱟᱱ ᱨᱮᱜᱮ ᱛᱟᱦᱮᱸ ᱠᱚᱜ ᱡᱚᱵᱨᱟ ᱯᱷᱚᱵᱨᱟ ᱡᱷᱚᱛᱚᱭ ᱜᱚᱦᱚᱲ ᱠᱷᱟᱹᱲ ᱤᱫᱤᱭᱮᱫᱟᱭ ᱵᱟᱥᱮ᱾ ᱜᱚᱦᱚᱲ ᱠᱷᱟᱹᱲ ᱤᱫᱤᱭᱮᱫᱟᱭ ᱢᱟᱥᱮ᱾ ᱚᱱᱟ ᱵᱷᱟᱠᱩᱢ ᱠᱞᱤᱱᱟᱨ ᱞᱮᱠᱟ ᱵᱟᱝ? ᱦᱮᱸ, ᱦᱮᱸ᱾ ᱦᱟᱯᱯᱟ᱾ ᱟᱹᱰᱤ ᱫᱩᱠ ᱢᱩ ᱫᱚ ᱵᱟᱹᱵᱩ, ᱛᱚᱵᱮ ᱟᱹᱰᱤ ᱫᱩᱠ᱾ ᱚᱱᱠᱟ ᱵᱟᱝ? ᱞᱟᱡ ᱤᱧ ᱞᱟᱹᱭ ᱟᱵᱤᱱᱟ ᱵᱟᱹᱵᱩ᱾ ᱦᱮᱸ᱾ ᱞᱟᱡ ᱢᱟ ᱵᱚᱠᱚᱡ ᱟᱠᱟᱱ ᱛᱟᱭᱟ ᱢᱟᱥᱮ᱾ ᱚᱱᱟ ᱱᱟᱹᱲᱤ ᱟᱨ ᱠᱟᱹᱴᱤᱡ ᱛᱚᱯᱟᱜ ᱠᱚᱜ ᱛᱟᱭᱟ, ᱚᱱᱟ ᱛᱚᱯᱟᱜ ᱨᱮ᱾ ᱚ, ᱢᱟᱱᱮ ᱚᱱᱟ ᱱᱟᱹᱲᱤ ᱫᱚ ᱢᱮᱱᱟᱜ ᱜᱮᱭᱟ? ᱦᱳᱭ, ᱱᱟᱹᱲᱤ ᱫᱚ ᱢᱮᱱᱟᱜ ᱜᱮᱭᱟ᱾ ᱚᱱᱟ ᱱᱟᱹᱲᱤ ᱨᱮᱜᱮ ᱟᱨ ᱢᱤᱫᱴᱟᱝ ᱱᱟᱹᱲᱤ ᱞᱮ ᱞᱟᱴᱷᱟ ᱟᱠᱟᱫᱼᱟ ᱵᱟᱹᱵᱩ᱾ ᱪᱮᱫ, ᱪᱮᱫ? ᱥᱤᱢ ᱞᱟᱡ᱾ ᱵᱟᱯᱟ, ᱥᱤᱢ ᱞᱟᱡ ᱥᱟᱞᱟᱜ ᱢᱟᱹᱱᱢᱤ ᱞᱟᱡ ᱛᱚᱵᱮ ᱥᱤᱢ ᱞᱟᱡ ᱢᱟ ᱦᱟᱸᱜ ᱦᱩᱰᱤᱧ ᱦᱩᱰᱤᱧ ᱜᱮᱭᱟ᱾ ᱦᱮᱸ, ᱦᱮᱸ᱾ ᱚᱱᱟ ᱚᱸᱰᱮ ᱢᱮᱪᱤᱝ ᱟᱠᱟᱱᱟ? ᱢᱮᱪᱤᱝ, ᱚᱱᱟ ᱰᱟᱠᱛᱚᱨ ᱠᱚ ᱢᱮᱪᱤᱝ ᱦᱚᱪᱚ ᱟᱠᱟᱫᱼᱟ᱾ ᱟᱪᱪᱷᱟ, ᱟᱪᱪᱷᱟ᱾ ᱩᱯᱟᱹᱭ ᱵᱟᱹᱱᱩᱜ, ᱵᱟᱠᱷᱟᱱ ᱢᱟ ᱜᱚᱡ ᱩᱛᱟᱹᱨᱚᱜᱼᱟ ᱢᱟᱥᱮ᱾ ᱠᱚᱞᱡᱟ ᱯᱷᱚᱞᱡᱟ ᱠᱚᱫᱚ ᱴᱷᱤᱠ ᱜᱮᱭᱟ? ᱠᱚᱞᱡᱟ ᱦᱚᱸ ᱢᱤᱫᱴᱟᱝ ᱫᱚ ᱵᱟᱹᱪᱩᱜ ᱛᱟᱭᱟ, ᱟᱨ ᱢᱤᱫᱴᱟᱝ ᱢᱟ ᱜᱮᱡᱮᱨ ᱟᱠᱟᱱ ᱛᱟᱭᱟ᱾ ᱪᱮᱫ ᱠᱚᱞᱡᱟ ᱯᱮ ᱞᱟᱜᱟᱣ ᱠᱮᱫ? ᱪᱮᱫ ᱠᱚᱞᱡᱟ? ᱪᱮᱨ ᱪᱮᱴᱮᱡᱟᱜ ᱠᱚᱞᱡᱟ᱾ ᱪᱮᱨ ᱪᱮᱴᱮᱡᱟᱜ ᱠᱚᱞᱡᱟ ᱯᱮ ᱞᱟᱜᱟᱣ ᱠᱮᱫ? ᱡᱷᱚᱛᱚ ᱩᱱᱠᱩ ᱫᱚ ᱢᱟᱜᱽᱲᱟ ᱛᱮᱠᱚ ᱧᱟᱢᱚᱜ ᱠᱟᱱᱟ ᱥᱮ ᱵᱟᱹᱵᱩ? ᱳᱦᱳ, ᱢᱟᱜᱽᱲᱟ ᱛᱮᱠᱚ ᱧᱟᱢᱚᱜ ᱠᱟᱱᱟ, ᱦᱟᱱᱟ ᱠᱚ ᱤᱫᱤ ᱠᱟᱛᱮ ᱯᱮ ᱞᱟᱴᱷᱟ ᱠᱟᱜ᱾ ᱡᱟᱦᱟᱸ ᱞᱮᱠᱟ ᱨᱮᱜᱮ ᱤᱧ ᱵᱟᱹᱵᱩ ᱵᱟᱧᱪᱟᱣ᱾ ᱟᱫᱚ ᱪᱮᱫ ᱠᱷᱟᱹᱛᱤᱨ ᱟᱹᱵᱤᱱ ᱫᱚ ᱦᱟᱸᱜ ᱢᱟᱱᱮ ᱠᱚᱠᱚᱭ ᱵᱤᱱ ᱦᱮᱡ ᱟᱠᱟᱱᱟ? ᱦᱳᱭ ᱵᱟᱹᱵᱩ, ᱠᱚᱠᱚᱭ ᱜᱮ, ᱡᱟᱦᱟᱸ ᱜᱮ ᱯᱩᱭᱥᱟᱹ ᱠᱚ ᱢᱮᱱᱟᱜ ᱛᱟᱵᱤᱱ ᱠᱷᱟᱱ ᱮᱢ ᱜᱚᱫ ᱟᱹᱞᱤᱧ ᱵᱤᱱ᱾ ᱯᱩᱭᱥᱟᱹ ᱯᱚᱛᱨᱚ ᱢᱟ ᱚᱱᱠᱟ ᱢᱟ ᱵᱟᱹᱱᱩᱜᱼᱟ᱾ ᱮ ᱵᱟᱹᱵᱩ, ᱡᱟᱦᱟᱱᱟᱜ ᱜᱮ ᱢᱟᱥᱮ ᱮᱢ ᱜᱚᱫ ᱟᱹᱞᱤᱧ ᱵᱤᱱ ᱥᱮ ᱵᱟᱹᱵᱩ᱾ ᱡᱟᱦᱟᱱᱟᱜ ᱫᱚ ᱪᱮᱫ ᱞᱤᱧ ᱮᱢᱟ ᱵᱤᱱ? ᱟᱹᱰᱤ ᱫᱩᱠ ᱨᱮ ᱢᱮᱱᱟᱜ ᱞᱤᱧ ᱫᱚ, ᱦᱟᱭ ᱨᱮ, ᱦᱟᱭ ᱨᱮ᱾ ᱦᱟᱯᱮ, ᱦᱟᱯᱮ, ᱟᱞᱚᱵᱤᱱ ᱨᱟᱜᱟ, ᱟᱞᱚᱵᱤᱱ ᱨᱟᱜᱟ, ᱦᱟᱯᱮ, ᱦᱟᱯᱮ, ᱦᱟᱯᱮ᱾ ᱦᱟᱯᱮ, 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 ᱧᱮᱞᱮᱫ, ᱧᱮᱞᱮᱫ, ᱦᱟᱯᱮ, ᱧᱮᱞᱮᱫ, ᱧᱮᱞ᱾ ᱧᱮᱞ ᱜᱚᱫ ᱵᱤᱱ ᱵᱟᱹᱵᱩ᱾ ᱧᱮᱞᱮᱫ, ᱚᱱᱮ ᱚᱱᱛᱮ ᱨᱤᱧ ᱯᱟᱱᱛᱮ ᱵᱟᱲᱟ ᱞᱮᱜᱮ ᱪᱮᱫ ᱠᱚ ᱢᱮᱱᱟᱜᱼᱟ᱾ ᱦᱳᱭ, ᱦᱳᱭ, ᱢᱟ ᱧᱮᱞ ᱜᱚᱫ ᱵᱤᱱ᱾ ᱦᱚᱸ, ᱦᱚᱸ, ᱴᱷᱤᱠ ᱜᱮᱭᱟ᱾ ᱦᱳᱭ, ᱦᱳᱭ᱾ ᱴᱷᱤᱠ ᱜᱮᱭᱟ, ᱢᱟ, ᱢᱟ᱾ ᱞᱚᱜᱚᱱ ᱧᱚᱜ ᱵᱟᱹᱵᱩ, ᱦᱳᱭ, ᱧᱮᱞᱮᱫ, ᱢᱟᱥᱮ, ᱧᱮᱞᱮᱫ᱾ ᱢᱟᱥᱮ᱾ ᱱᱚᱜᱼᱚ ᱱᱟ ᱰᱮᱠᱪᱤ ᱛᱟᱱᱟᱜ ᱤᱫᱤ ᱛᱟᱠᱚ ᱯᱮ᱾ ᱱᱚᱜᱼᱚ ᱟᱹᱠᱷᱨᱤᱧ ᱠᱟᱛᱮ ᱨᱮᱦᱚᱸ ᱡᱟᱜᱮ ᱡᱟᱦᱟᱸ ᱜᱮ ᱦᱩᱭᱩᱜᱼᱟ, ᱱᱚᱣᱟ ᱛᱤᱱᱟᱹᱜ ᱛᱮᱠᱚ ᱦᱟᱛᱟᱣ ᱠᱟᱜᱼᱟ, ᱚᱱᱟ ᱠᱷᱚᱱ ᱰᱚᱵᱚᱞ ᱜᱟᱱ ᱛᱤᱧ ᱟᱹᱠᱷᱨᱤᱧᱟ, ᱢᱟᱨᱟᱝ ᱧᱚᱜ ᱰᱮᱠᱪᱤ ᱱᱚᱣᱟ ᱜᱮ ᱧᱮᱞᱚᱜ ᱠᱟᱱᱟ᱾ ᱦᱟᱯᱮ, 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 ᱱᱚᱣᱟ ᱫᱚ ᱚᱠᱟ ᱛᱮᱵᱤᱱ ᱟᱹᱜᱩᱭᱟ? ᱱᱚᱣᱟ ᱵᱟ? ᱮ ᱵᱟᱹᱵᱩ, ᱟᱫᱚ ᱯᱩᱭᱥᱟᱹ ᱦᱚᱸ ᱵᱟᱹᱵᱤᱱ ᱫᱟᱲᱮᱭᱟᱜᱼᱟ ᱪᱮᱛᱟ ᱞᱤᱧ ᱢᱚᱱᱮ ᱵᱟᱲᱟ ᱠᱮᱜᱼᱟ᱾ ᱟᱫᱚ ᱱᱚᱣᱟ ᱨᱮᱦᱚᱸ ᱤᱫᱤ ᱠᱟᱛᱮ ᱞᱤᱧ ᱟᱹᱠᱷᱨᱤᱧ ᱛᱮᱞᱤᱧ ᱯᱩᱭᱥᱟᱹ ᱞᱤᱧ ᱡᱚᱜᱟᱲᱟ᱾ ᱱᱚᱣᱟ ᱵᱤᱱ ᱤᱫᱤᱭᱟ ᱵᱟᱝ? ᱦᱳᱭ᱾ ᱫᱟᱭᱟ ᱢᱟ ᱫᱟᱭᱟ ᱜᱮᱞᱤᱧ ᱧᱮᱞᱮᱫ ᱵᱤᱱᱟ᱾ ᱦᱳᱭ, ᱤᱫᱤ ᱵᱤᱱ᱾ ᱦᱳᱭ ᱵᱟᱹᱵᱩ, ᱢᱟ ᱤᱫᱤ᱾ ᱦᱳᱭ, ᱤᱫᱤ ᱵᱤᱱ ᱢᱟ᱾ ᱚᱱᱟ ᱛᱟᱱᱟᱜ ᱤᱧ ᱤᱫᱤᱭᱟ᱾ ᱱᱚᱣᱟ ᱦᱚᱸ ᱡᱟᱦᱟᱸ ᱜᱮ 100 ᱴᱟᱠᱟ ᱜᱟᱱ ᱛᱤᱧ ᱟᱹᱠᱷᱨᱤᱧᱟ᱾ ᱦᱟᱯᱮ ᱤᱫᱤ ᱞᱮᱜᱮ, ᱥᱤᱢ ᱟᱹᱰᱤ ᱜᱟᱱ ᱚᱲᱟᱜ ᱨᱮ ᱢᱮᱱᱟᱜ ᱟᱠᱟᱫ ᱠᱚᱣᱟ, ᱢᱩᱪᱤ ᱦᱚᱸᱠᱚ ᱫᱚᱨᱠᱟᱨᱟᱜ ᱠᱟᱱ ᱜᱮᱭᱟ᱾ ᱦᱟᱯᱮ ᱱᱚᱣᱟ ᱦᱚᱸᱧ ᱤᱫᱤ ᱛᱟᱨᱟ ᱠᱟᱜ ᱞᱮᱜᱮ᱾ ᱱᱚᱜᱼᱚᱭ ᱛᱟᱨᱟ ᱠᱷᱟᱱᱛᱟ, ᱠᱷᱟᱱᱛᱟ ᱦᱚᱸ ᱱᱮᱛᱟᱨ ᱢᱟ ᱨᱟᱵᱟᱝ ᱫᱤᱱ ᱢᱟᱥᱮ, ᱩᱭᱩ ᱛᱟᱨᱟ ᱟᱨᱦᱚᱸ ᱠᱚ ᱩᱭᱩᱱᱟ, ᱡᱟᱦᱟᱸ ᱜᱮ ᱟᱹᱠᱷᱨᱤᱧᱚᱜ ᱛᱤᱧᱟᱹ ᱤᱫᱤ ᱛᱟᱨᱟ ᱞᱮᱜᱮ ᱦᱟᱯᱮ᱾ ᱱᱚᱜᱼᱚᱭ ᱪᱟᱫᱚᱨ ᱠᱚ ᱟᱹᱰᱤ ᱵᱮᱥ ᱵᱮᱥ ᱪᱟᱫᱚᱨ ᱱᱟᱣᱟ ᱱᱟᱣᱟ ᱜᱮ ᱧᱮᱞᱚᱜ ᱠᱟᱱᱟ᱾ ᱢᱟᱱᱮ ᱦᱟᱯᱮ, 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 ᱡᱷᱚᱛᱚ ᱫᱚ ᱵᱟᱝᱟ, ᱡᱷᱚᱛᱚ ᱫᱚ ᱵᱟᱝᱟ᱾ ᱡᱷᱚᱛᱚ ᱱᱚᱣᱟ ᱢᱟᱥᱮ ᱧᱮᱞ ᱵᱤᱱ᱾ ᱱᱚᱣᱟ ᱢᱟᱥᱮ ᱛᱤᱱᱟᱹᱜ ᱜᱟᱱ ᱛᱮᱵᱤᱱ ᱦᱟᱛᱟᱣ ᱞᱮᱜᱼᱟ ᱵᱟᱹᱵᱩ? ᱟᱫᱚ ᱱᱚᱣᱟ ᱟᱹᱠᱷᱨᱤᱧ ᱠᱟᱛᱮ ᱪᱮᱫ ᱢᱮᱫ ᱵᱤᱱ ᱞᱟᱜᱟᱣᱟ? ᱢᱮᱫ ᱛᱟᱱᱟᱜ ᱨᱮᱦᱚᱸ ᱞᱤᱧ ᱞᱟᱜᱟᱣᱟ, ᱡᱟᱦᱟᱸ ᱫᱟᱭᱟ ᱜᱮ ᱥᱤᱠᱲᱤᱡ ᱢᱮᱫ ᱛᱮ ᱢᱟᱥᱮ ᱠᱚᱭᱚᱜ ᱟᱛᱮ, ᱡᱟᱦᱟᱸ ᱜᱮ ᱢᱟᱱᱮ ᱨᱚ ᱟᱜ ᱢᱮᱫ ᱛᱟᱱᱟᱜ ᱠᱚ ᱞᱟᱜᱟᱣᱟ ᱤᱱᱟᱹ ᱟᱨ ᱠᱟᱹᱡ ᱢᱟᱨᱟᱝ ᱞᱟᱹᱴᱩ ᱧᱚᱜ ᱢᱮᱫ ᱵᱟᱝ? ᱢᱟᱨᱟᱝ ᱧᱚᱜ᱾ ᱟᱨ ᱠᱟᱹᱡ ᱪᱮᱫ ᱠᱚ ᱢᱮᱱᱟᱜᱼᱟ ᱵᱟᱹᱵᱩ, ᱜᱷᱟᱜᱽᱨᱟ ᱠᱚ ᱵᱟᱠᱷᱟᱱ ᱤᱧ ᱛᱩᱞ ᱛᱟᱨᱟᱭᱟ᱾ ᱵᱟᱝᱟ, ᱵᱟᱝᱟ, ᱤᱱᱟᱹᱜ ᱜᱮ, ᱤᱱᱟᱹᱜ ᱜᱮ, ᱢᱟᱱᱮ ᱦᱳᱭ, ᱟᱹᱰᱤ ᱜᱟᱱ ᱥᱟᱵ ᱫᱚᱦᱚ ᱵᱟᱹᱵᱩ, ᱟᱹᱰᱤ ᱵᱟᱝᱟ, ᱠᱟᱛᱷᱟ ᱦᱩᱭᱩᱜ ᱠᱟᱱᱟ, ᱡᱷᱚᱛᱚ ᱮᱢ ᱥᱟᱱᱟᱧ ᱠᱟᱱᱟ ᱡᱮ, ᱢᱟᱱᱮ ᱮᱨᱟ ᱛᱟᱹᱞᱤᱧ ᱢᱮᱱᱟᱭᱟ, ᱵᱩᱡᱷᱟᱹᱣ? ᱟᱫᱚ ᱚᱱᱟ ᱥᱟᱹᱲᱤ ᱫᱚ ᱟᱹᱰᱤ ᱪᱮᱦᱨᱟ ᱧᱮᱞᱚᱜ ᱢᱟ ᱵᱟᱹᱵᱩᱧ ᱪᱟᱞᱟᱣ ᱮᱱᱟ ᱢᱟ᱾ ᱦᱮᱸ? ᱢᱟᱧ ᱪᱟᱞᱟᱜ ᱠᱟᱱᱟ ᱵᱟᱹᱵᱩ, ᱢᱟ᱾ ᱚᱠᱟᱛᱮ? ᱦᱟᱯᱮ, ᱪᱟᱞᱟᱣ ᱩᱛᱟᱹᱨᱚᱜ ᱟᱹᱵᱤᱱ? ᱮ ᱵᱟᱹᱵᱩ, ᱦᱳᱭ, ᱪᱟᱞᱟᱣ ᱩᱛᱟᱹᱨᱚᱜ ᱟᱹᱞᱤᱧ᱾ ᱟᱫᱚ ᱮ ᱵᱟᱹᱵᱩ, ᱦᱮᱸ? ᱪᱷᱟᱴᱠᱟ ᱞᱤᱧ ᱥᱮᱴᱮᱨ ᱜᱚᱫ ᱠᱮᱜᱼᱟ, ᱤᱱᱟᱹ ᱜᱮ ᱟᱛᱨᱟ ᱞᱤᱧ ᱢᱮᱱ᱾ ᱪᱟᱞᱟᱣ ᱫᱟᱲᱮᱭᱟᱜᱼᱟ ᱵᱤᱱ? ᱪᱟᱞᱟᱣ ᱫᱟᱲᱮᱭᱟᱜᱼᱟ ᱞᱤᱧ ᱵᱟᱹᱵᱩ᱾ ᱦᱳᱭ, ᱛᱚᱵᱮ᱾ ᱦᱟᱭ ᱨᱮ, ᱦᱟᱭ ᱨᱮ, ᱦᱟᱭ ᱨᱮ᱾ ᱦᱟᱭ ᱨᱮ, ᱦᱟᱭ ᱨᱮ᱾ ᱦᱳᱭ, ᱪᱟᱞᱟᱣ ᱫᱟᱲᱮᱭᱟᱜ ᱜᱮᱭᱟᱞᱤᱧ᱾ ᱦᱟᱭ ᱨᱮ, ᱦᱟᱭ ᱨᱮ᱾ ᱤᱱᱟ, ᱱᱚᱰᱮ ᱞᱩᱜᱽᱲᱤ ᱠᱚ ᱛᱟᱦᱮᱸ ᱠᱟᱱ ᱛᱤᱧ ᱫᱚ ᱚᱠᱟᱭᱮᱱᱟ? ᱤᱱᱟᱹ ᱠᱷᱟᱱᱛᱟ ᱠᱚ ᱪᱟᱫᱚᱨ ᱠᱚ ᱚᱠᱟᱭᱮᱱᱟ? ᱤᱫᱤ ᱠᱮᱜᱼᱟ ᱱᱚᱣᱟ ᱠᱚᱫᱚ? ᱮ ᱜᱚ, ᱟᱸᱡᱚᱢᱮᱜᱼᱟᱢ? ᱦᱮᱸ? ᱦᱮᱸ? ᱦᱮᱡ ᱞᱮᱱ ᱢᱮᱥᱮ᱾ ᱮ, ᱞᱟᱜᱮ ᱦᱤᱡᱩᱜ ᱢᱮ᱾ ᱦᱤᱡᱩᱜ ᱢᱮ ᱞᱟᱜᱮ᱾ ᱞᱚᱜᱚᱱ ᱦᱤᱡᱩᱜ ᱢᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱦᱮᱸ? ᱱᱚᱰᱮ ᱠᱷᱟᱱᱛᱟ ᱠᱚ ᱫᱚᱦᱚ ᱠᱮᱫ ᱫᱚ, ᱚᱱᱟ ᱫᱚᱢ ᱚᱠᱟ ᱠᱮᱜᱼᱟ? ᱠᱷᱟᱱᱛᱟ ᱠᱚ? ᱦᱳᱭ᱾ ᱱᱚᱰᱮ ᱛᱟᱦᱮᱸ ᱠᱟᱱᱟ᱾ ᱠᱷᱟᱱᱛᱟ ᱠᱚ, ᱪᱟᱫᱚᱨ ᱠᱚ, ᱵᱮᱰᱥᱤᱴ ᱠᱚ ᱛᱟᱦᱮᱸ ᱠᱟᱱ ᱫᱚ, ᱚᱠᱟ ᱠᱮᱜᱼᱟᱢ ᱚᱱᱟ ᱫᱚ? ᱱᱚᱜᱼᱚᱭ ᱱᱚᱰᱮ, ᱱᱚᱜᱼᱚᱭ ᱱᱚᱰᱮ ᱜᱮ ᱛᱟᱦᱮᱸ ᱠᱚᱜᱼᱟ᱾ ᱩᱠᱩᱨᱭᱟ? ᱵᱟᱹᱱᱩᱜᱼᱟ᱾ ᱩᱠᱩᱨᱭᱟ? ᱱᱚᱜᱼᱚᱭ ᱱᱚᱛᱮ ᱨᱮ, ᱱᱚᱜᱼᱚᱭ ᱱᱚᱛᱮ ᱨᱮ ᱦᱮᱱᱟᱜᱼᱟ᱾ ᱚᱠᱟᱨᱮ ᱢᱮᱱᱟᱜᱼᱟ? ᱱᱚᱜᱼᱚᱭ ᱱᱚᱣᱟ ᱡᱷᱟᱹᱱᱴᱤ ᱥᱮᱫ ᱨᱮᱜᱮᱢ ᱛᱟᱥᱮ ᱞᱮᱫ ᱫᱚ᱾ ᱪᱮᱫ ᱡᱷᱟᱹᱱᱴᱤ ᱨᱤᱧ ᱛᱟᱥᱮ ᱞᱮᱫᱼᱟ? ᱚᱱᱟ ᱟᱢᱟᱜ ᱥᱟᱹᱲᱤ ᱠᱚ᱾ ᱚᱱᱟ ᱢᱟ ᱦᱟᱸᱰᱮ ᱛᱟᱦᱮᱸ ᱠᱟᱱᱟ ᱯᱟᱨᱠᱚᱢ ᱨᱮ᱾ ᱦᱟᱸᱰᱮ ᱫᱚ? ᱟᱫᱚ? ᱚᱠᱟ ᱠᱮᱜᱼᱟ ᱢᱟᱥᱮ ᱞᱟᱹᱭ ᱢᱮ? ᱚᱠᱟᱭᱮᱱᱟ? ᱵᱟᱹᱧ ᱩᱭᱦᱟᱹᱨ ᱫᱟᱲᱮᱭᱟᱜ ᱠᱟᱱᱟ᱾ ᱚᱠᱟᱭᱮᱱᱟ ᱵᱟᱭ ᱩᱭᱦᱟᱹᱨ ᱫᱟᱲᱮᱭᱟᱜ ᱠᱟᱱᱟ? ᱟᱹᱰᱤ ᱤᱭᱟᱹ ᱦᱚᱲ ᱠᱟᱱᱟ ᱱᱩᱭ ᱫᱚ, ᱪᱮᱫ ᱛᱮᱦᱚᱸ ᱵᱟᱭ ᱩᱭᱦᱟᱹᱨ ᱫᱟᱲᱮᱭᱟᱜᱼᱟ᱾ ᱦᱟᱯᱮᱧ ᱧᱮᱞ ᱞᱮᱜᱮ ᱟᱨᱦᱚᱸ ᱪᱮᱫ ᱠᱚ ᱢᱮᱱᱟᱜᱼᱟ ᱥᱮ ᱵᱟᱹᱱᱩᱜ ᱟᱱᱟ᱾ ᱧᱮᱞ ᱤᱧ ᱦᱟᱯᱮ ᱱᱟᱜ, ᱚᱠᱟ ᱠᱚᱨᱮ ᱪᱮᱫ ᱠᱚ ᱢᱮᱱᱟᱜᱼᱟ ᱥᱮ ᱵᱟᱝᱟ᱾ ᱰᱮᱠᱪᱤ ᱫᱚ ᱚᱠᱟᱭ? ᱚᱱᱟ ᱢᱟ ᱦᱚᱯᱚᱱᱟᱜ ᱠᱟᱱᱟ, ᱢᱟᱨᱟᱝᱟᱜ ᱰᱮᱠᱪᱤ ᱫᱚ ᱚᱠᱟᱭᱮᱱ ᱛᱤᱧᱟ? ᱚᱠᱚᱭ ᱤᱫᱤ ᱠᱮᱜᱼᱟ ᱢᱟᱨᱟᱝᱟᱜ ᱰᱮᱠᱪᱤ ᱫᱚ? ᱮᱱᱟ, ᱚᱠᱟ ᱪᱟᱵᱟᱭᱮᱱᱟ? ᱱᱚᱰᱮ ᱞᱩᱜᱽᱲᱤ ᱦᱚᱸ ᱵᱟᱹᱱᱩᱜᱼᱟ, ᱱᱚᱰᱮ ᱰᱮᱠᱪᱤ ᱦᱚᱸ ᱵᱟᱹᱱᱩᱜᱼᱟ, ᱮᱱᱟ ᱚᱠᱟᱭᱮᱱᱟ? ᱮᱱᱟ, ᱱᱚᱰᱮ ᱢᱟ ᱟᱨᱦᱚᱸ ᱤᱭᱟᱹᱧ ᱫᱚᱦᱚ ᱞᱮᱫ ᱫᱚ, ᱥᱤᱢ ᱟᱹᱨᱩᱵᱟᱜ᱾ ᱮᱱᱟ, ᱚᱱᱟ ᱫᱚ ᱚᱠᱟᱭᱮᱱᱟ ᱟᱨᱦᱚᱸ? ᱱᱩᱭ ᱦᱚᱲ ᱫᱚ ᱚᱲᱟᱜ ᱨᱮ ᱛᱟᱦᱮᱸ ᱠᱟᱱᱟ ᱥᱮ ᱚᱠᱟ ᱛᱮ ᱪᱟᱞᱟᱣ ᱞᱮᱱᱟᱭ? ᱮ ᱜᱚ, ᱚᱠᱟ ᱛᱮᱢ ᱪᱟᱞᱟᱜ ᱠᱟᱱᱟ? ᱦᱮᱸ? ᱛᱤᱸᱜᱩᱱ ᱢᱮ᱾ ᱤᱧ ᱫᱚ ᱠᱟᱹᱴᱤᱡ ᱨᱟᱵᱟᱝ ᱟᱹᱰᱤ ᱡᱳᱨ ᱵᱩᱡᱷᱟᱹᱜ ᱠᱟᱱᱟ ᱥᱮ᱾ ᱟᱫᱚ ᱢᱤᱫᱴᱟᱝ ᱤᱭᱟᱹᱧ ᱟᱹᱜᱩ ᱡᱚᱝᱟᱜ ᱞᱟᱹᱜᱤᱫᱼᱟ᱾ ᱪᱮᱫ? ᱚᱱᱟ ᱛᱤ ᱨᱮᱱᱟᱜ ᱜᱞᱚᱵᱷᱥ, ᱵᱟᱭᱤᱠ ᱛᱮ ᱪᱟᱹᱞᱩ ᱟᱹᱰᱤ ᱢᱩᱥᱠᱤᱞ ᱵᱩᱡᱷᱟᱹᱜᱼᱟ᱾ ᱟᱢᱟᱜ ᱜᱞᱚᱵᱷᱥ? ᱚᱸᱰᱮ ᱞᱩᱜᱽᱲᱤ ᱠᱚ ᱤᱭᱟᱹ ᱠᱚ ᱚᱠᱟ ᱟᱠᱟᱫ ᱞᱟᱹᱭ ᱢᱮ᱾ ᱦᱮᱸ? ᱞᱟᱹᱭ ᱢᱮ, ᱚᱱᱟ ᱰᱮᱠᱪᱤ ᱠᱚ ᱤᱭᱟᱹ ᱠᱚ ᱚᱠᱚᱭ ᱮᱢ ᱟᱠᱟᱫ ᱠᱚᱣᱟ ᱞᱟᱹᱭ ᱢᱮ ᱞᱚᱜᱚᱱ᱾ ᱚᱠᱟ? ᱚᱱᱟ ᱰᱮᱠᱪᱤ ᱠᱚ᱾ ᱰᱮᱠᱪᱤ ᱠᱚ? ᱰᱮᱠᱪᱤ ᱵᱟᱹᱧ ᱧᱟᱢᱮᱜᱼᱟ, ᱢᱩᱪᱤ ᱵᱟᱹᱧ ᱧᱟᱢᱮᱜᱼᱟ᱾ ᱥᱤᱢ ᱪᱮᱫ ᱛᱤᱧ ᱦᱟᱹᱨᱩᱵ ᱠᱚᱣᱟ ᱢᱟᱥᱮ ᱞᱟᱹᱭ ᱢᱮ? ᱤᱧ ᱫᱚ ᱵᱟᱹᱧ ᱵᱟᱲᱟᱭᱟ, ᱤᱧ ᱫᱚ ᱪᱮᱫᱟᱜ ᱮᱢ ᱠᱩᱞᱤᱧ ᱠᱟᱱᱟ? ᱚᱠᱟᱨᱮᱢ ᱫᱚᱦᱚ ᱞᱮᱜᱼᱟ? ᱟᱢ ᱜᱮ ᱯᱟᱱᱛᱮ ᱩᱰᱩᱠ ᱟᱢ ᱜᱮ ᱚᱲᱟᱜ ᱨᱮᱢ ᱛᱟᱦᱮᱸ ᱠᱟᱱᱟ᱾ ᱦᱮᱸ? ᱟᱢ ᱜᱮᱢ ᱛᱟᱦᱮᱸ ᱠᱟᱱᱟ᱾ ᱚᱲᱟᱜ ᱨᱮ? ᱟᱫᱚ? ᱟᱫᱚ ᱤᱧ ᱫᱚ ᱠᱟᱹᱢᱤᱭᱮᱫ ᱛᱟᱦᱮᱸᱧ ᱡᱷᱟᱹᱱᱴᱤ ᱥᱮᱫ ᱨᱮ, ᱵᱩᱡᱷᱟᱹᱣ? ᱟᱨ ᱡᱷᱟᱹᱱᱴᱤ ᱥᱮᱫ ᱨᱮᱢ ᱠᱟᱹᱢᱤ ᱠᱮᱜᱼᱟ ᱢᱮᱱᱛᱮ ᱟᱫᱚ ᱱᱚᱛᱮ ᱫᱚ ᱵᱟᱢ ᱱᱚᱡᱚᱨᱟᱜ ᱠᱟᱱᱟ ᱥᱮ ᱪᱮᱫ? ᱫᱟᱜ ᱜᱷᱟᱴ ᱨᱮ ᱰᱮᱠᱪᱤ ᱛᱟᱦᱮᱸ ᱠᱟᱱᱟ᱾ ᱟᱨ ᱫᱟᱜ ᱜᱷᱟᱴ ᱵᱟᱹᱧ ᱪᱟᱞᱟᱣ ᱠᱟᱱᱟ᱾ ᱛᱟᱯᱚᱨᱮ ᱠᱷᱟᱱᱛᱟ ᱠᱚ ᱟᱨ ᱞᱩᱜᱽᱲᱤ ᱠᱚ ᱚᱠᱟᱨᱮᱢ ᱫᱚᱦᱚ ᱠᱟᱜᱼᱟ, ᱚᱱᱟ ᱢᱟ ᱵᱟᱹᱧ ᱦᱚᱨᱦᱚᱭᱟ ᱥᱮ ᱤᱧ ᱢᱟ᱾ ᱟᱫᱚ ᱵᱟᱢ ᱦᱚᱨᱦᱚᱭ ᱨᱮᱦᱚᱸ ᱟᱫᱚ ᱚᱸᱰᱮ ᱯᱟᱨᱠᱚᱢ ᱪᱮᱛᱟᱱ ᱨᱤᱧ ᱫᱚᱦᱚ ᱦᱚᱴᱚ ᱟᱠᱟᱫ ᱫᱚ᱾ ᱟᱨ ᱪᱟᱞᱟᱣ ᱞᱮᱱ ᱜᱮ, ᱫᱷᱤᱱᱟᱹᱝ ᱦᱟᱸᱜ ᱞᱟᱝ ᱨᱚᱯᱚᱲᱟ᱾ ᱜᱞᱚᱵᱷᱥ ᱤᱧ ᱫᱷᱤᱱᱟᱹᱝ ᱫᱚ ᱵᱟᱞᱟᱝ ᱨᱚᱯᱚᱲᱟ, ᱤᱧ ᱫᱚ ᱞᱟᱹᱭ ᱢᱮ ᱤᱧᱟᱹᱜ ᱡᱤᱱᱤᱥ ᱮᱢ ᱵᱚᱠᱟ ᱠᱮᱜᱼᱟ? ᱤᱧ ᱫᱚ ᱪᱤᱠᱟᱹᱛᱤᱧ ᱵᱟᱲᱟᱭᱟ ᱚᱠᱚᱭ, ᱪᱤᱠᱟᱹᱛᱤᱧ ᱵᱟᱲᱟᱭᱟ? ᱤᱧ ᱫᱚ ᱵᱟᱹᱧ ᱵᱟᱲᱟᱭᱟ᱾ ᱚᱠᱚᱭ ᱮᱢ ᱠᱟᱜ ᱠᱚᱣᱟ ᱞᱟᱹᱭ ᱢᱮ ᱛᱤᱧ᱾ ᱟᱞᱚᱢ ᱚᱱᱠᱟᱜᱼᱟ ᱵᱩᱡᱷᱟᱹᱣ᱾ ᱟᱢᱮᱢ ᱞᱟᱹᱭᱟ ᱥᱮ ᱟᱞᱮ ᱚᱲᱟᱜ ᱛᱤᱧ ᱯᱷᱳᱱᱟ? ᱟᱢ ᱫᱚ ᱵᱟᱢ ᱠᱤᱨᱤᱧ ᱠᱟᱣᱫᱤᱧᱟ ᱡᱤᱱᱤᱥ ᱠᱚᱫᱚ, ᱵᱟᱰᱟᱭ ᱠᱮᱜᱼᱟᱢ ᱥᱮ? ᱤᱧ ᱟᱭᱳ ᱯᱩᱭᱥᱟᱹ ᱮᱢᱟᱫᱤᱧ ᱛᱟᱦᱮᱸᱫ, ᱚᱱᱟ ᱯᱩᱭᱥᱟᱹ ᱛᱮ ᱡᱤᱱᱤᱥ ᱤᱧ ᱠᱤᱨᱤᱧ ᱠᱟᱣᱱᱟ᱾ ᱟᱢ ᱟᱭᱳᱣᱟᱜ ᱯᱩᱭᱥᱟᱹ ᱛᱮ? ᱟᱫᱚ? ᱢᱟᱱᱮ ᱯᱷᱳᱱ ᱠᱟᱛᱮᱢ ᱞᱟᱹᱭᱟ? 1 ᱴᱟᱠᱟ ᱢᱟ ᱮᱢᱚᱜ ᱨᱮᱱᱟᱜ ᱢᱩᱨᱟᱹᱫ ᱵᱟᱹᱱᱩᱜ ᱟᱱ ᱛᱟᱢᱟ᱾ ᱟᱨ ᱡᱤᱱᱤᱥ ᱯᱟᱹᱛᱤ ᱦᱚᱸ ᱵᱟᱢ ᱞᱚᱠᱠᱷᱚᱭᱟ᱾ ᱮᱢᱟᱹᱧᱟᱢ ᱥᱮᱧ ᱯᱷᱳᱱᱟ? ᱟᱞᱚᱢ ᱯᱷᱳᱱᱟ ᱵᱩᱡᱷᱟᱹᱣ᱾ ᱟᱫᱚ? ᱥᱟᱨᱟ ᱜᱷᱟᱹᱲᱤ ᱫᱚ ᱪᱮᱫ ᱯᱷᱳᱱ? ᱢᱤᱫ ᱡᱟᱦᱟᱱᱟᱜ ᱠᱟᱛᱷᱟ ᱨᱮᱜᱮ ᱯᱷᱳᱱ᱾ ᱡᱟᱦᱟᱱᱟᱜ ᱠᱟᱛᱷᱟ ᱨᱮᱜᱮ? ᱚᱱᱟ ᱫᱚ ᱡᱟᱦᱟᱱᱟᱜ ᱠᱟᱛᱷᱟ ᱠᱟᱱᱟ? ᱚᱱᱟ ᱫᱚ ᱡᱟᱦᱟᱱᱟᱜ ᱠᱟᱛᱷᱟ ᱠᱟᱱᱟ? ᱵᱟᱝ ᱤᱧ ᱞᱟᱹᱭᱟᱢ ᱠᱟᱱᱟ, ᱥᱟᱹᱨᱤ ᱠᱟᱛᱷᱟᱧ ᱞᱟᱹᱭᱟᱢ ᱠᱟᱱᱟ ᱵᱩᱡᱷᱟᱹᱣ᱾ ᱦᱮᱸ᱾ ᱢᱤᱫᱴᱟᱝ ᱟᱹᱰᱤ ᱠᱚᱠᱚᱭ ᱡᱩᱜᱤ ᱦᱮᱡ ᱞᱮᱱᱟᱭ ᱵᱩᱡᱷᱟᱹᱣ᱾ ᱦᱮᱸ᱾ ᱢᱟᱱᱮ ᱩᱱᱤ, ᱢᱟᱱᱮ ᱫᱩᱠ ᱦᱚᱲ ᱫᱚᱠᱚ ᱥᱟᱦᱟᱡᱽᱡᱚ ᱠᱚᱜᱮᱭᱟ ᱵᱩᱡᱷᱟᱹᱣ᱾ ᱦᱮᱸ᱾ ᱚᱱᱟ ᱫᱚ ᱵᱟᱠᱚ ᱥᱟᱵᱟ᱾ ᱚᱱᱟ ᱥᱟᱦᱟᱡᱽᱡᱚ, ᱚᱱᱟ ᱫᱚ ᱥᱟᱦᱟᱡᱽᱡᱚ ᱠᱚᱣᱟ ᱠᱚ, ᱵᱟᱝᱟ, ᱪᱮᱫ ᱟᱫᱚ ᱢᱩᱱᱫᱽᱨᱤ ᱢᱟᱲᱟᱝ ᱨᱮ ᱡᱟᱦᱟᱸᱭ ᱠᱚ ᱫᱩᱲᱩᱵ ᱠᱚᱜᱼᱟ, 10 ᱴᱟᱠᱟ 5 ᱴᱟᱠᱟ ᱵᱚᱱ ᱮᱢ ᱜᱮᱭᱟ ᱥᱮ᱾ ᱦᱟᱱᱮ ᱩᱱ ᱡᱚᱠᱷᱚᱱ ᱟᱢ ᱦᱚᱸ ᱢᱤᱫ ᱦᱚᱲᱮᱢ ᱮᱢᱟᱫᱮ ᱛᱟᱦᱮᱸᱜᱼᱟ, ᱛᱤ ᱵᱟᱝ ᱛᱟᱦᱮᱸ ᱠᱟᱱ ᱛᱟᱭᱟ᱾ ᱚᱱᱟ ᱫᱚ ᱟᱢ ᱜᱮᱢ ᱞᱟᱹᱭ ᱠᱮᱜᱼᱟ ᱥᱮ, ᱫᱮ 5 ᱴᱟᱠᱟ ᱞᱟᱝ ᱮᱢᱟᱭᱟ᱾ ᱥᱟᱹᱨᱤ ᱥᱮ ᱵᱟᱝᱟ? ᱯᱟᱹᱛᱭᱟᱹᱜ ᱢᱮ, ᱯᱟᱹᱛᱭᱟᱹᱜ ᱢᱮ᱾ ᱮᱢᱟ ᱠᱚᱣᱟ ᱠᱚ, ᱩᱱᱠᱩ ᱫᱚᱠᱚ ᱮᱢᱟ ᱠᱚᱣᱟ, ᱢᱮᱱᱠᱷᱟᱱ ᱟᱨᱦᱚᱸ ᱨᱮᱞ ᱜᱟᱹᱰᱤ ᱛᱮ ᱢᱤᱫ ᱫᱷᱟᱣ ᱵᱷᱩᱵᱮᱱᱥᱚᱨ ᱞᱟᱝ ᱪᱟᱞᱟᱜ ᱠᱟᱱ ᱛᱟᱦᱮᱸᱜᱼᱟ᱾ ᱩᱱᱤ ᱠᱤᱨᱛᱚᱱᱮᱫ ᱛᱟᱦᱮᱸᱜᱼᱟᱭ, ᱩᱱᱤ 10 ᱴᱟᱠᱟ ᱞᱟᱝ ᱮᱢᱟᱫᱮ ᱛᱟᱦᱮᱸᱜᱼᱟ᱾ ᱦᱮᱸ, ᱯᱟᱹᱛᱭᱟᱹᱜ ᱢᱮ, ᱯᱟᱹᱛᱭᱟᱹᱜ ᱢᱮ᱾ ᱟᱫᱚ ᱪᱮᱫ ᱪᱤᱠᱟᱹᱭᱮᱱᱟ? ᱟᱫᱚ ᱱᱚᱣᱟ ᱫᱚ ᱪᱤᱠᱟᱹ ᱞᱟᱹᱜᱤᱫ? ᱫᱤᱠᱩ ᱥᱟᱞᱟᱜ ᱥᱟᱹᱜᱟᱹᱭ ᱫᱚ ᱢᱮᱱᱟᱜᱼᱟ, ᱵᱩᱡᱷᱟᱹᱣ᱾ ᱪᱮᱫ ᱥᱟᱹᱜᱟᱹᱭ ᱢᱮᱱᱟᱜᱼᱟ? ᱩᱱᱤ ᱡᱮ ᱦᱮᱡ ᱞᱮᱱ ᱫᱚ ᱚᱠᱚᱭ ᱢᱤᱫᱴᱟᱝ, ᱠᱷᱩᱵ ᱫᱟᱭᱟ ᱜᱤᱧ ᱧᱮᱞ ᱠᱮᱫᱮᱭᱟ ᱩᱱᱤ ᱥᱮ᱾ ᱟᱡ ᱵᱟᱵᱟ ᱢᱟᱱᱮ ᱮᱠᱥᱤᱰᱮᱱᱴ ᱟᱠᱟᱱᱟᱭ, ᱟᱨ ᱤᱧ ᱪᱤᱞᱤ ᱦᱚᱸ ᱵᱟᱹᱱᱩᱜ ᱠᱚᱣᱟ᱾ ᱟᱫᱚ? ᱟᱡ ᱡᱟᱢᱟᱭ ᱦᱚᱸᱠᱚ ᱞᱟᱜᱟ ᱩᱰᱩᱠ ᱠᱟᱫᱮᱭᱟ᱾ ᱢᱟᱱᱮ ᱟᱡ ᱵᱟᱵᱟ ᱮᱠᱥᱤᱰᱮᱱᱴ ᱟᱠᱟᱱᱟᱭ, ᱠᱟᱛᱷᱟ ᱟᱸᱡᱚᱢ ᱢᱮ᱾ ᱢᱮᱫ ᱚᱯᱟᱨᱮᱥᱚᱱ ᱦᱩᱭᱩᱜᱼᱟ᱾ ᱢᱤᱫᱴᱟᱝ ᱢᱮᱫ ᱢᱮᱱᱟᱜ ᱠᱚᱣᱟ, ᱢᱤᱫᱴᱟᱝ ᱢᱮᱫ ᱫᱚ ᱩᱰᱩᱠ ᱟᱠᱟᱱ ᱛᱟᱭᱟ᱾ ᱯᱟᱱᱛᱮ ᱠᱮᱜᱼᱟ ᱠᱚ, ᱵᱟᱠᱚ ᱧᱟᱢ ᱞᱮᱫ᱾ ᱵᱟᱠᱚ ᱧᱟᱢ ᱠᱟᱜ᱾ ᱴᱷᱤᱠᱲᱤ ᱢᱮᱫ ᱠᱚ ᱞᱟᱜᱟᱣ ᱠᱟᱜ᱾ ᱟᱫᱚ ᱢᱤᱫᱴᱟᱝ ᱛᱮ ᱧᱩᱞᱩ ᱧᱩᱞᱩᱭ ᱧᱮᱞᱮᱜᱼᱟ, ᱢᱤᱫᱴᱟᱝ ᱛᱮ ᱞᱟᱹᱴᱩ᱾ ᱦᱮᱸ, ᱟᱫᱚ ᱪᱮᱫ ᱪᱤᱠᱟᱹᱭᱮᱱᱟ ᱰᱮᱠᱪᱤ ᱥᱟᱞᱟᱜ ᱫᱚ? ᱰᱮᱠᱪᱤ ᱥᱟᱞᱟᱜ ᱧᱮᱞ ᱢᱮ, ᱤᱱᱟᱹ ᱛᱟᱭᱚᱢ ᱢᱩ ᱵᱷᱩᱜᱟᱹᱜ ᱠᱚ ᱛᱮᱯᱮᱫ ᱟᱠᱟᱱ ᱛᱟᱭᱟ᱾ ᱦᱮᱸ᱾ ᱦᱟᱹᱛᱤ ᱥᱩᱸᱰ ᱠᱚ ᱞᱟᱜᱟᱣ ᱠᱟᱣᱫᱮᱭᱟ, ᱦᱟᱹᱛᱤ ᱥᱩᱸᱰ ᱛᱮ ᱥᱤᱲᱩᱵᱮᱜᱼᱟ, ᱚᱱᱟ ᱫᱷᱩᱲᱤ ᱠᱚᱭ ᱥᱤᱲᱩᱵ ᱟᱫᱮᱨ ᱡᱚᱝᱟ᱾ ᱚᱱᱟ ᱫᱚ ᱟᱫᱚ ᱠᱷᱟᱱᱛᱟ ᱥᱟᱞᱟᱜ ᱫᱚ ᱪᱮᱫ ᱥᱟᱹᱜᱟᱹᱭ ᱢᱮᱱᱟᱜᱼᱟ? ᱠᱷᱟᱱᱛᱟ ᱥᱟᱞᱟᱜ ᱥᱟᱹᱜᱟᱹᱭ ᱢᱮᱱᱟᱜᱼᱟ᱾ ᱦᱮᱸ? ᱟᱨ ᱠᱚᱞᱡᱟ᱾ ᱦᱮᱸ᱾ ᱠᱚᱞᱡᱟ ᱟᱨᱦᱚᱸ ᱞᱟᱡ᱾ ᱦᱮᱸ᱾ ᱡᱚᱛᱚ ᱵᱚᱜᱚᱡ ᱟᱠᱟᱱ ᱛᱟᱭᱟ᱾ ᱦᱮᱸ᱾ ᱥᱤᱢ ᱞᱟᱡ ᱥᱟᱞᱟᱜ ᱠᱚ ᱡᱚᱭᱮᱱᱴ ᱠᱟᱜᱼᱟ᱾ ᱚᱱᱟ ᱢᱩᱪᱤ ᱥᱟᱞᱟᱜ ᱪᱮᱫ ᱥᱟᱹᱜᱟᱹᱭ ᱚᱱᱟ ᱢᱩᱪᱤ ᱥᱟᱞᱟᱜ ᱥᱟᱹᱜᱟᱹᱭ ᱢᱮᱱᱟᱜᱼᱟ᱾ ᱢᱩᱪᱤ ᱥᱟᱞᱟᱜ ᱥᱟᱹᱜᱟᱹᱭ ᱢᱮᱱᱟᱜᱼᱟ᱾ ᱥᱤᱢ ᱞᱟᱡ ᱢᱩᱪᱤ ᱨᱮᱫᱚ ᱪᱮᱫ ᱫᱚᱦᱚᱭᱟᱠᱚ? ᱵᱟᱝᱟ, ᱥᱤᱢ ᱞᱟᱡ ᱦᱟᱸᱰᱮ ᱞᱟᱴᱷᱟ ᱟᱠᱟᱱᱟ᱾ ᱱᱟᱰᱮ ᱥᱤᱢ ᱦᱟᱹᱨᱩᱵ ᱵᱟᱠᱷᱨᱟ ᱢᱩᱪᱤ ᱛᱟᱢ ᱫᱚᱨᱠᱟᱨ᱾ ᱦᱳᱭ᱾ ᱠᱟᱛᱷᱟᱢ ᱵᱩᱡᱷᱟᱹᱣ ᱠᱮᱜᱼᱟ? ᱥᱤᱢ ᱨᱮᱱᱟᱜ ᱠᱟᱹᱢᱤ ᱜᱮ ᱵᱟᱱᱟᱨ᱾ ᱦᱮᱸ ᱥᱮ? ᱠᱟᱛᱷᱟ ᱫᱚ ᱦᱩᱭᱩᱜ ᱠᱟᱱᱟ ᱯᱩᱭᱥᱟᱹ, ᱢᱟᱱᱮ ᱯᱩᱭᱥᱟᱹ ᱠᱚᱠᱚᱭ ᱦᱮᱡ ᱞᱮᱱᱟᱭ᱾ ᱟᱹᱰᱤ ᱫᱟᱭᱟ ᱦᱚᱲ ᱥᱮ᱾ ᱯᱩᱭᱥᱟᱹ ᱠᱚᱠᱚᱭ? ᱦᱳᱭ, ᱯᱩᱭᱥᱟᱹ ᱵᱟᱹᱧ ᱮᱢ ᱠᱟᱣᱫᱮᱭᱟ, ᱪᱟᱞᱟᱠ ᱜᱮ᱾ ᱵᱟᱢ ᱮᱢ ᱠᱟᱣᱫᱮᱭᱟ? ᱟᱫᱚ ᱪᱮᱫ ᱮᱢ ᱮᱢᱟᱫᱮᱭᱟ? ᱤᱧ ᱫᱚ ᱵᱟᱹᱧ ᱮᱢ ᱠᱟᱣᱫᱮᱭᱟ᱾ ᱪᱮᱫ ᱦᱚᱸ ᱵᱟᱢ ᱮᱢ ᱠᱟᱣᱫᱮᱭᱟ? ᱵᱟᱝᱟ, ᱤᱧ ᱫᱚ ᱵᱟᱹᱧ ᱮᱢ ᱠᱟᱣᱫᱮᱭᱟ᱾ ᱛᱚᱵᱮ ᱱᱚᱣᱟ ᱫᱚ ᱚᱠᱟᱭᱮᱱᱟ? ᱟᱡ ᱛᱮᱜᱮ ᱤᱫᱤᱭᱟ᱾ ᱦᱮᱸ? ᱟᱡ ᱛᱮ᱾ ᱮᱱᱟ ᱟᱡ ᱛᱮᱜᱮ ᱤᱫᱤᱭᱟᱱᱟ? ᱦᱳᱭ, ᱰᱮᱠᱪᱤ, ᱵᱟᱨᱭᱟ ᱥᱟᱹᱲᱤ, ᱠᱷᱟᱱᱛᱟ, ᱪᱟᱫᱚᱨ ᱢᱤᱫᱴᱟᱝ, ᱟᱨ ᱦᱩᱭᱱᱟ ᱢᱩᱪᱤ, ᱱᱚᱣᱟ ᱠᱚ ᱟᱡ ᱛᱮ ᱤᱫᱤᱭᱟᱱᱟ᱾ ᱚᱱᱟ ᱠᱚ ᱢᱩᱪᱤ ᱞᱟᱹᱭᱮᱫᱼᱟᱭ 100 ᱴᱟᱠᱟ ᱠᱚᱛᱮ ᱟᱹᱠᱷᱨᱤᱧ ᱠᱟᱛᱮ ᱤᱱᱟᱹ ᱛᱮ ᱨᱮᱦᱚᱸ ᱢᱮᱫ ᱚᱯᱟᱨᱮᱥᱚᱱ ᱦᱩᱭᱩᱜᱼᱟ᱾ ᱟᱫᱚ ᱟᱢ ᱫᱚ ᱠᱚᱭᱚᱜ ᱠᱟᱫᱮᱭᱟ ᱥᱮ? ᱠᱚᱭᱚᱜ ᱫᱚᱧ ᱟᱛᱨᱟ ᱜᱚᱫ ᱠᱟᱫᱮᱭᱟ᱾ ᱤᱭᱟᱹ ᱵᱟᱝ, ᱚᱱᱟ ᱡᱚᱛᱚ ᱡᱤᱱᱤᱥ ᱮ ᱤᱫᱤ ᱦᱚᱴᱚ ᱠᱮᱫ ᱫᱚ ᱩᱱᱤ ᱫᱚ᱾ ᱞᱟᱹᱴᱩ ᱫᱩᱣᱟᱹᱨ ᱫᱷᱟᱹᱨᱤᱡ ᱤᱧ ᱟᱛᱨᱟ᱾ ᱞᱟᱹᱴᱩ ᱫᱩᱣᱟᱹᱨ ᱫᱷᱟᱹᱨᱤᱡ ᱤᱧ ᱟᱛᱨᱟ ᱠᱟᱫᱮᱭᱟ᱾ ᱡᱚᱛᱚ ᱡᱤᱱᱤᱥ ᱮ ᱤᱫᱤ ᱦᱚᱴᱚ ᱠᱮᱫᱮᱭᱟ᱾ ᱟᱢ ᱫᱚ ᱞᱚᱜᱚᱱ ᱠᱤᱨᱤᱧ ᱢᱮ, ᱞᱚᱜᱚᱱ ᱠᱤᱨᱤᱧ ᱢᱮ, ᱤᱧ ᱫᱚ ᱞᱚᱜᱚᱱ ᱠᱤᱨᱤᱧ ᱢᱮ᱾ ᱢᱟᱱᱮ ᱡᱤᱱᱤᱥ ᱦᱩᱭᱩᱜ ᱠᱟᱱᱟ, ᱟᱞᱟᱝ ᱫᱚ ᱡᱟᱦᱟᱸ ᱠᱷᱚᱡ ᱜᱮᱞᱟᱝ ᱧᱟᱢᱮᱜᱼᱟ, ᱵᱩᱡᱷᱟᱹᱣ? ᱟᱡ ᱫᱚ ᱵᱟᱭ ᱧᱟᱢᱮᱜᱼᱟ ᱪᱮ? ᱵᱟᱞᱟᱝ ᱧᱟᱢᱮᱫ ᱠᱷᱟᱱ ᱟᱢ ᱟᱯᱮ ᱚᱲᱟᱜ ᱮᱢ ᱯᱷᱳᱱᱮᱜᱼᱟ, ᱟᱢ ᱟᱭᱳ ᱵᱟᱵᱟ ᱚᱲᱟᱜ, ᱚᱸᱰᱮ ᱠᱷᱚᱡ ᱨᱮᱦᱚᱸ ᱠᱚ ᱮᱢᱟ ᱞᱟᱝ ᱠᱟᱱᱟ᱾ ᱢᱮᱱᱠᱷᱟᱱ ᱩᱱᱤ ᱫᱚ ᱢᱟᱱᱮ ᱴᱳᱴᱟᱞ ᱵᱟᱹᱱᱩᱜ ᱛᱟᱭᱟ ᱥᱮ᱾ ᱡᱚᱛᱚ ᱡᱤᱱᱤᱥ ᱮ ᱤᱫᱤ ᱦᱚᱪᱚ ᱠᱮᱫᱟ, ᱩᱱᱤ ᱫᱚ ᱪᱮᱫ ᱦᱚᱸ ᱵᱟᱠᱚ ᱪᱤᱠᱟᱹ ᱟᱠᱟᱱ ᱛᱟᱭᱟ ᱩᱱᱤ ᱫᱚ᱾ ᱤᱧ ᱫᱚ ᱚᱱᱟ ᱥᱤᱢ ᱠᱚᱞᱪᱟ, ᱥᱤᱢ ᱞᱟᱡ ᱜᱤᱧ ᱩᱭᱦᱟᱹᱨ ᱠᱮᱜᱼᱟ ᱟᱹᱰᱤ ᱡᱳᱨ᱾ ᱤᱧ ᱫᱚ ᱩᱱᱠᱩ ᱫᱚ ᱪᱤᱠᱟᱹ ᱦᱚᱸ ᱵᱟᱠᱚ ᱪᱤᱠᱟᱹ ᱟᱠᱟᱱᱟ, ᱡᱚᱛᱚ ᱮᱲᱮ ᱠᱟᱛᱷᱟ, ᱵᱟᱲᱟᱭᱟᱢ? ᱪᱮᱫ ᱮᱲᱮ ᱠᱟᱛᱷᱟ? ᱡᱚᱛᱚ ᱮᱲᱮ ᱠᱟᱛᱷᱟ᱾ ᱪᱤᱠᱟᱹᱛᱮ? ᱚᱱᱠᱟᱱ ᱠᱩᱲᱤ ᱫᱚ ᱟᱹᱰᱤ ᱜᱟᱱ ᱠᱚ ᱦᱮᱡ ᱟᱠᱟᱱᱟ᱾ ᱦᱮᱸ᱾ ᱦᱚᱸ, 10-15 ᱡᱚᱱ ᱠᱚ ᱦᱮᱡ ᱟᱠᱟᱱᱟ᱾ ᱛᱟᱯᱚᱨᱮ? ᱛᱟᱯᱚᱨᱮ ᱩᱱᱠᱩ ᱫᱚ ᱵᱟᱡᱟᱨ ᱨᱮᱠᱚ ᱟᱬᱜᱚ ᱟᱠᱟᱱᱟ᱾ ᱦᱮᱸ᱾ ᱵᱟᱡᱟᱨ ᱨᱮ ᱟᱬᱜᱚ ᱠᱟᱛᱮ ᱡᱟᱦᱟᱸ ᱡᱮᱢᱚᱱ ᱠᱚ ᱦᱟᱹᱴᱤᱧ ᱟᱠᱟᱱᱟ᱾ ᱦᱮᱸ᱾ ᱦᱳᱭ, ᱦᱟᱹᱴᱤᱧ ᱠᱟᱛᱮ ᱦᱟᱹᱱᱤ ᱱᱟᱹᱭ ᱚᱲᱟᱜ ᱠᱚ ᱵᱚᱞᱚᱱ ᱠᱟᱱᱟ᱾ ᱦᱮᱸ᱾ ᱵᱚᱞᱚ ᱠᱟᱛᱮ ᱠᱚ ᱢᱮᱱᱮᱜᱼᱟ, ᱤᱭᱟᱹ, ᱤᱧᱤᱡ ᱦᱚᱯᱚᱱ ᱮᱨᱟ ᱠᱟᱛᱷᱟ ᱮᱠᱥᱤᱰᱮᱱᱴ ᱟᱠᱟᱱᱟ, ᱦᱮᱸ᱾ ᱤᱭᱟᱹ, ᱯᱩᱭᱥᱟᱹ ᱮᱢᱟ ᱞᱮᱯᱮ᱾ ᱟᱪᱪᱷᱟ᱾ ᱯᱩᱭᱥᱟᱹ ᱵᱟᱝᱠᱷᱟᱱ ᱡᱟᱦᱟᱱᱟᱜ ᱡᱤᱱᱤᱥ ᱜᱮᱠᱚ ᱤᱫᱤᱭᱮᱜᱼᱟ᱾ ᱟᱪᱪᱷᱟ᱾ ᱟᱫᱚ ᱪᱮᱫ ᱮᱢ ᱵᱩᱡᱷᱟᱹᱣ ᱠᱟᱜ? ᱩᱱᱠᱩ ᱫᱚ ᱠᱩᱢᱵᱽᱲᱩ ᱠᱟᱱᱟ ᱠᱚ? ᱠᱩᱢᱵᱽᱲᱩ ᱠᱟᱱᱟ ᱠᱚ ᱵᱟᱠᱷᱟᱡ ᱫᱚ᱾ ᱵᱟᱯᱟ, ᱢᱟᱱᱮ ᱩᱱᱠᱩ ᱫᱚ ᱤᱭᱟᱹ ᱨᱚᱲ ᱠᱚᱠᱚ ᱪᱮᱫ ᱠᱟᱜᱼᱟ ᱥᱮ? ᱟᱫᱚ? ᱟᱠᱚ ᱠᱚ ᱵᱟᱲᱟᱭᱟ ᱱᱚᱣᱟ ᱮᱨᱤᱭᱟ ᱨᱮ ᱱᱚᱣᱟ ᱠᱚ ᱨᱚᱲᱮᱜᱼᱟ᱾ ᱴᱨᱮᱱᱤᱝ ᱠᱟᱛᱮ ᱠᱚ ᱦᱮᱡ ᱟᱠᱟᱱ ᱫᱚ᱾ ᱴᱨᱮᱱᱤᱝ ᱠᱚ ᱦᱟᱛᱟᱣ ᱠᱟᱜᱼᱟ᱾ ᱟᱫᱚ? ᱵᱟᱯᱟ᱾ ᱵᱷᱟᱹᱜᱤ ᱠᱟᱱ, ᱡᱚᱛᱚ ᱡᱤᱱᱤᱥ ᱮᱢ ᱮᱢ ᱠᱟᱱ, ᱤᱧ ᱫᱚ ᱢᱟᱱᱮ ᱡᱤᱱᱤᱥ ᱟᱹᱜᱩ ᱠᱟᱜ ᱛᱤᱧ᱾ ᱜᱟᱸᱰᱟ ᱦᱚᱪᱚᱭᱮᱱ᱾ ᱟᱫᱚ? ᱟᱢ ᱞᱮᱠᱟᱱ ᱵᱚᱠᱟ ᱫᱚ ᱵᱟᱹᱱᱩᱜ ᱠᱚᱣᱟ ᱱᱚᱣᱟ ᱫᱩᱱᱤᱭᱟᱹ ᱨᱮᱫᱚ, ᱵᱩᱡᱷᱟᱹᱣ ᱠᱮᱜᱼᱟᱢ? ᱩᱱᱟᱹᱜ ᱵᱚᱠᱟ ᱢᱮᱱᱟᱢ ᱜᱮᱭᱟ ᱟᱢ ᱫᱚ᱾ ᱜᱟᱸᱰᱟ ᱦᱚᱪᱚᱭᱮᱱᱤᱧ ᱵᱟ᱾ ᱜᱟᱸᱰᱟ ᱦᱚᱪᱚ᱾ ᱫᱩᱥᱨᱟ ᱠᱷᱚᱱ ᱫᱚ ᱵᱟᱹᱧ ᱜᱟᱸᱰᱟ ᱦᱚᱪᱚ᱾ ᱟᱨ ᱫᱩᱥᱨᱟ ᱫᱚ ᱢᱮᱱᱟᱜᱼᱟ ᱛᱚᱵᱮᱢ ᱮᱢᱟ ᱠᱚᱣᱟ᱾ ᱫᱩᱥᱨᱟ ᱠᱷᱚᱱ ᱫᱚ ᱵᱟᱹᱧ ᱜᱟᱸᱰᱟ ᱦᱚᱪᱚ᱾ ᱡᱚᱛᱚ ᱡᱤᱱᱤᱥ ᱮᱢ ᱪᱟᱵᱟ ᱠᱮᱫ ᱠᱚᱣᱟ᱾ ᱦᱮᱸ, ᱟᱞᱚᱢ ᱨᱟᱜᱟ, ᱟᱹᱜᱩᱭᱟᱞᱟᱝ ᱦᱟᱸᱜ᱾ ᱚᱠᱟ ᱠᱷᱚᱱᱟᱜ ᱤᱧ ᱟᱹᱜᱩᱭᱟᱞᱟᱝ ᱦᱟᱸᱜ, ᱟᱹᱜᱩᱭᱟ? ᱟᱹᱜᱩᱭᱟᱞᱟᱝ ᱦᱟᱸᱜ, ᱦᱮᱸ᱾ ᱫᱩᱥᱨᱟ ᱠᱷᱚᱱ ᱵᱟᱹᱧ ᱜᱟᱸᱰᱟ ᱦᱚᱪᱚᱜᱼᱟ, ᱫᱩᱥᱨᱟ ᱠᱷᱚᱱ᱾ ᱫᱩᱥᱨᱟ ᱫᱚ ᱢᱮᱱᱟᱜᱼᱟ, ᱟᱫᱚ ᱪᱮᱫ ᱮᱢ ᱮᱢᱟ ᱠᱚᱣᱟ ᱫᱩᱥᱨᱟ ᱫᱚ? ᱤᱧ ᱫᱚ ᱡᱤᱱᱤᱥ ᱟᱹᱜᱩ ᱠᱟᱜ ᱛᱤᱧ ᱢᱮ᱾ ᱫᱩᱥᱨᱟ ᱠᱷᱚᱱ, ᱦᱮᱸ, ᱪᱟᱞᱟᱣ ᱞᱮᱱ ᱢᱮ ᱚᱲᱟᱜ ᱥᱮᱫ, ᱵᱩᱡᱷᱟᱹᱣ᱾ ᱫᱩᱥᱨᱟ ᱠᱷᱚᱱ ᱦᱟᱸᱜ ᱤᱧ, ᱢᱟᱱᱮ, ᱵᱟᱹᱧ ᱜᱟᱸᱰᱟ ᱦᱚᱪᱚᱜᱼᱟ, ᱱᱚᱣᱟ ᱠᱟᱛᱷᱟ ᱫᱚ ᱡᱷᱚᱛᱚ ᱦᱚᱲᱤᱧ ᱞᱟᱹᱭ ᱟᱠᱚᱣᱟ, ᱵᱩᱡᱷᱟᱹᱣ᱾ ᱡᱷᱚᱛᱚ ᱦᱚᱲ ᱞᱟᱹᱭ ᱟᱠᱚ ᱢᱮ᱾ ᱵᱟᱠᱷᱟᱡ ᱠᱚ ᱜᱟᱸᱰᱟ ᱦᱚᱪᱚᱜᱼᱟ ᱦᱟᱸᱜ ᱵᱟᱠᱷᱟᱡ᱾ ᱦᱮᱞᱳ᱾